ᱟᱵᱟᱨ ᱱᱚᱣᱟ ᱦᱚᱸᱵᱤᱱ ᱫᱤᱥᱟᱹᱭᱟ, ᱱᱚᱣᱟ ᱦᱚᱸᱵᱚᱱ ᱫᱤᱥᱟᱹᱭ ᱢᱟ, ᱞᱚᱞᱚ ᱫᱟᱜ ᱛᱮ ᱫᱚ ᱚᱲᱟᱜ ᱫᱚ ᱵᱟᱝ ᱫᱷᱚᱨᱟᱜᱼᱟ᱾ ᱛᱚ ᱟᱹᱞᱤᱧ ᱡᱟᱦᱟᱸ ᱡᱟᱭᱜᱟ ᱞᱤᱧ ᱞᱟᱹᱭᱫᱟ, ᱚᱱᱟ ᱫᱚ ᱦᱩᱭᱩᱜ ᱠᱟᱱᱟ ᱞᱟᱹᱲᱦᱟᱹᱭ ᱨᱮᱭᱟᱜ ᱠᱟᱛᱷᱟ᱾ ᱛᱮᱦᱮᱧ ᱦᱚᱸᱜᱼᱚᱭ ᱡᱮ ᱱᱤᱱᱟᱹᱜ ᱜᱟᱱ ᱦᱚᱲ ᱵᱚᱱ ᱡᱩᱢᱤᱫ ᱠᱟᱱᱟ, ᱫᱩᱲᱩᱵ ᱠᱟᱱᱟ ᱵᱚᱱ, ᱡᱩᱢᱤᱫ ᱠᱟᱱ ᱠᱷᱟᱹᱛᱤᱨ ᱜᱮᱵᱚᱱ ᱫᱩᱲᱩᱵ ᱠᱟᱱᱟ, ᱵᱟᱝ ᱵᱚᱱ ᱡᱩᱢᱤᱫ ᱞᱮᱱᱠᱷᱟᱱ ᱵᱟᱝ ᱵᱚᱱ ᱦᱮᱡ ᱠᱚᱜᱼᱟ ᱱᱚᱣᱟ ᱡᱟᱭᱜᱟ ᱨᱮ᱾ ᱛᱮᱦᱮᱧ ᱟᱹᱞᱤᱧ ᱱᱚᱣᱟ ᱠᱟᱛᱷᱟ ᱞᱤᱧ ᱞᱟᱹᱭᱟ ᱮᱭ ᱠᱟᱨᱚᱱ ᱛᱮᱜᱮ, ᱛᱮᱦᱮᱧ ᱦᱚᱸᱜᱼᱚᱭ ᱡᱮ ᱡᱩᱣᱟᱹᱱ ᱠᱚᱲᱟ ᱢᱮᱱᱟᱜ ᱵᱚᱱᱟ ᱟᱵᱚ, ᱛᱮᱦᱮᱧ ᱟᱵᱚ ᱡᱩᱣᱟᱹᱱ ᱠᱚᱲᱟ ᱡᱩᱫᱤ ᱱᱚᱣᱟ ᱤᱫᱤ ᱠᱟᱛᱮ ᱵᱟᱵᱚᱱ ᱜᱟᱨᱡᱟᱜᱼᱟ, ᱵᱟᱵᱚᱱ ᱨᱚᱲᱟ ᱥᱚᱨᱠᱟᱨᱟᱜ ᱵᱤᱨᱩᱫᱽᱫᱷᱮ ᱨᱮ, ᱡᱮ ᱟᱹᱵᱤᱱ ᱫᱚ ᱟᱞᱮᱭᱟᱜ ᱵᱷᱳᱴ ᱛᱮᱜᱮ ᱱᱚᱣᱟ MLA ᱟᱠᱟᱫ ᱵᱮᱱᱟᱞᱤᱧ, ᱢᱚᱱᱛᱨᱤ ᱟᱠᱟᱫ ᱵᱮᱱᱟᱞᱤᱧ, ᱟᱞᱮᱭᱟᱜ ᱢᱟᱨᱜᱷᱟᱴ ᱢᱮᱱᱟᱜᱼᱟ, ᱟᱞᱮᱭᱟᱜ ᱟᱹᱛᱩ ᱢᱮᱱᱟᱜᱼᱟ, ᱟᱞᱮᱭᱟᱜ ᱴᱚᱞᱟ ᱢᱮᱱᱟᱜ ᱛᱟᱞᱮᱭᱟ, ᱟᱞᱮᱨᱮᱱ ᱢᱟᱹᱡᱷᱤ ᱯᱟᱨᱜᱟᱱᱟ ᱠᱚ ᱢᱮᱱᱟᱜ ᱠᱚ ᱛᱟᱞᱮᱭᱟ, ᱩᱱᱠᱩ ᱠᱚ ᱪᱮᱫᱟᱜ ᱥᱚᱨᱠᱟᱨᱤ ᱜᱚᱲᱚ ᱥᱚᱯᱚᱦᱚᱫ ᱵᱟᱠᱚ ᱧᱟᱢ ᱮᱫᱟ? ᱟᱞᱮᱭᱟᱜ ᱢᱟᱨᱜᱷᱟᱴ ᱪᱮᱫᱟᱜ ᱩᱱᱱᱚᱭᱚᱱ ᱵᱟᱝ ᱦᱩᱭᱩᱜ ᱠᱟᱱᱟ? ᱪᱮᱫᱟᱜ ᱵᱚᱱ ᱞᱟᱹᱭᱫᱟ? ᱧᱮᱞ ᱧᱟᱢ ᱮᱫᱟ ᱵᱚᱱ, ᱟᱵᱚ ᱫᱚ ᱴᱷᱚᱠᱟᱣ ᱠᱟᱛᱮ ᱵᱚᱱ ᱥᱮᱬᱟᱭᱮᱫᱟ, ᱱᱤᱡᱮᱨᱟᱜ ᱵᱩᱫᱽᱫᱷᱤ ᱛᱮᱫᱚ ᱵᱟᱵᱚᱱ ᱥᱮᱬᱟᱭᱮᱫᱟ᱾ ᱢᱚᱱᱮᱭᱟᱹᱧ ᱤᱧ ᱡᱟᱦᱟᱸᱧ ᱥᱮᱬᱟ ᱟᱠᱟᱫᱟ ᱚᱱᱟᱜᱤᱧ ᱞᱟᱹᱭ ᱛᱩᱫ ᱛᱟᱵᱚᱱᱟ᱾ ᱡᱩᱫᱤ ᱱᱚᱣᱟ ᱛᱟᱞᱟᱨᱮ ᱢᱤᱫ ᱵᱟᱨ ᱠᱟᱛᱷᱟ ᱡᱩᱫᱤ ᱵᱟᱹᱲᱤᱡ ᱤᱧ ᱞᱟᱹᱭᱮᱫ ᱠᱷᱟᱱ ᱤᱠᱟᱹ ᱠᱟᱹᱧᱟ ᱯᱮ, ᱮᱵᱚᱝ ᱚᱱᱠᱟᱱᱟᱜ ᱠᱩᱠᱞᱤ ᱡᱩᱫᱤ ᱛᱟᱦᱮᱱ ᱛᱟᱵᱚᱱ ᱠᱷᱟᱱ ᱞᱟᱹᱭ ᱛᱟᱵᱚᱱᱟ ᱯᱮ, ᱥᱟᱱᱟᱢ ᱦᱚᱲᱟᱜ ᱜᱮ ᱫᱟᱣ ᱛᱟᱦᱮᱱᱟ᱾ ᱛᱮᱦᱮᱧ ᱢᱩᱥᱞᱟᱹ ᱠᱚ, ᱩᱱᱠᱩᱣᱟᱜ ᱠᱚᱵᱚᱨᱥᱛᱷᱟᱱ ᱢᱮᱱᱟᱜ ᱛᱟᱠᱚᱣᱟ᱾ ᱛᱮᱦᱮᱧ ᱥᱚᱨᱠᱟᱨ ᱯᱟᱦᱴᱟ ᱠᱷᱚᱱ ᱞᱟᱠᱷ ᱞᱟᱠᱷ ᱠᱳᱴᱤ ᱠᱳᱴᱤ ᱴᱟᱠᱟ ᱠᱷᱚᱨᱚᱪ ᱠᱟᱛᱮ ᱟᱠᱚᱨᱮᱱ ᱡᱟᱦᱟᱸᱭ ᱢᱟ ᱵᱟᱵᱟ ᱛᱟᱠᱚ, ᱟᱭᱳ ᱛᱟᱠᱚ, ᱵᱚᱭᱦᱟ ᱛᱟᱠᱚ ᱠᱚᱵᱚᱨ ᱟᱠᱟᱫ ᱠᱚᱣᱟ, ᱥᱚᱨᱠᱟᱨ ᱨᱮᱭᱟᱜ ᱜᱚᱲᱚ ᱥᱚᱯᱚᱦᱚᱫ ᱛᱮ ᱚᱱᱟ ᱵᱟᱣᱩᱱᱰᱟᱨᱤᱜ ᱠᱟᱱᱟ᱾ ᱛᱟᱦᱞᱮ ᱩᱱᱠᱩ ᱡᱟᱹᱛᱤ ᱜᱮ ᱠᱤ ᱵᱷᱳᱴ ᱮᱢ ᱠᱟᱛᱮ ᱱᱩᱭ ᱥᱚᱨᱠᱟᱨ ᱠᱚ ᱛᱤᱸᱜᱩ ᱟᱠᱟᱫᱮᱭᱟ? ᱱᱩᱠᱩ ᱟᱹᱫᱤᱵᱟᱹᱥᱤᱭᱟᱜ ᱫᱚ ᱵᱷᱳᱴ ᱵᱟᱝ ᱮᱢ ᱦᱩᱭ ᱠᱟᱱᱟ, ᱱᱩᱠᱩᱣᱟᱜ ᱵᱷᱳᱴ ᱨᱮᱱᱟᱜ ᱠᱤ ᱠᱳᱱᱳ ᱫᱟᱢ ᱵᱟᱹᱱᱩᱜ ᱛᱟᱠᱚᱣᱟ? ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱞᱟᱹᱭᱟᱭ ᱱᱩᱠᱩ ᱥᱟᱱᱟᱢ ᱟᱹᱫᱤᱵᱟᱹᱥᱤᱭᱟᱜ ᱜᱮ ᱫᱟᱢ ᱢᱮᱱᱟᱜᱼᱟ᱾ ᱛᱮᱦᱮᱧ ᱡᱩᱫᱤ ᱱᱩᱠᱩᱣᱟᱜ ᱵᱟᱝ ᱫᱟᱢ ᱛᱟᱦᱮᱸ ᱞᱮᱱᱠᱷᱟᱱ, ᱛᱟᱦᱞᱮ ᱠᱷᱚᱢᱚᱛᱟ ᱵᱟᱝ ᱛᱟᱦᱮᱸ ᱠᱟᱱᱟ ᱡᱮ ᱩᱱᱠᱩ ᱠᱚᱭᱮᱠᱴᱤ ᱢᱩᱥᱴᱤᱢᱤᱭᱚ ᱡᱟᱹᱛᱤ, ᱪᱷᱟᱹᱛᱤᱠ ᱡᱟᱹᱛᱤᱭᱟᱜ ᱵᱷᱳᱴ ᱛᱮᱫᱚ ᱩᱱᱤ ᱢᱚᱱᱛᱨᱤ ᱦᱚᱸ ᱵᱟᱭ ᱦᱩᱭ ᱫᱟᱲᱮ ᱠᱚᱜᱼᱟ ᱟᱨ MLA ᱦᱚᱸ ᱵᱟᱭ ᱦᱩᱭ ᱫᱟᱲᱮ ᱠᱚᱜᱼᱟ᱾ ᱛᱮᱦᱮᱧ ᱚᱱᱠᱟᱱ